ᱡᱚᱦᱟᱨ ᱜᱮ᱾ ᱤᱧ ᱫᱟᱥᱢᱟᱛ ᱥᱚᱨᱮᱱ᱾ ᱯᱩᱭᱞᱩ ᱨᱮ ᱤᱧᱟᱹᱜ ᱱᱚᱣᱟ ᱫᱟᱥᱢᱟᱛ ᱥᱚᱨᱮᱱ ᱤᱭᱩᱴᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱥᱟᱹᱜᱩᱱ ᱫᱟᱨᱟᱢ᱾ ᱚᱱᱠᱟ ᱢᱟ ᱟᱹᱞᱤᱧᱟᱜ ᱢᱟᱲᱟᱝ ᱦᱚᱸ ᱢᱮᱱᱟᱜ ᱜᱮᱭᱟ ᱤᱭᱩᱴᱩᱵᱽ ᱪᱮᱱᱮᱞ ᱟᱹᱫᱤᱢ ᱠᱷᱮᱨᱣᱟᱲ ᱡᱩᱢᱤᱫ ᱢᱟᱰᱣᱟ ᱢᱮᱱᱛᱮ, ᱛᱚᱵᱮ ᱚᱱᱟ ᱨᱮᱫᱚ ᱩᱱᱟᱹᱜ ᱥᱟᱱᱟᱢ ᱠᱚ ᱦᱚᱲ ᱠᱚ ᱯᱟᱞᱮᱱᱚᱜ ᱵᱟᱝ ᱠᱚ ᱴᱷᱤᱠᱟᱹ ᱞᱤᱫᱤᱧᱟ, ᱚᱱᱟᱛᱮ ᱱᱚᱣᱟ ᱫᱚᱞᱤᱧ ᱨᱤᱠᱟᱹ ᱠᱮᱜᱼᱟ ᱟᱹᱞᱤᱧᱟᱜ ᱪᱮᱱᱮᱞ ᱵᱷᱮᱜᱟᱨ ᱛᱮᱞᱤᱧ ᱵᱮᱱᱟᱣᱟ ᱢᱮᱱᱛᱮ᱾ ᱚᱱᱟᱛᱮ ᱱᱚᱣᱟ ᱫᱟᱥᱢᱟᱛ ᱥᱚᱨᱮᱱ ᱤᱭᱩᱴᱩᱵᱽ ᱪᱮᱱᱮᱞ ᱫᱚ ᱪᱟᱹᱞᱩ ᱞᱤᱧ ᱮᱛᱚᱦᱚᱵ ᱠᱮᱜᱼᱟ᱾ ᱛᱚᱵᱮ ᱯᱩᱭᱞᱩ ᱨᱮ ᱟᱹᱞᱤᱧᱟᱜ ᱩᱯᱨᱩᱢ ᱞᱤᱧ ᱪᱟᱞᱮᱜᱼᱟ᱾ ᱟᱹᱞᱤᱧ ᱫᱚ ᱫᱟᱥᱢᱟᱛ ᱥᱚᱨᱮᱱ, ᱵᱟᱵᱟ ᱧᱩᱛᱩᱢ ᱵᱚᱸᱜᱟ ᱛᱟᱞᱟ ᱫᱮᱵᱤ ᱥᱚᱨᱮᱱ, ᱟᱭᱳ ᱧᱩᱛᱩᱢ ᱵᱚᱸᱜᱟ ᱛᱟᱞᱟ ᱜᱩᱢᱤ ᱥᱚᱨᱮᱱ, ᱟᱹᱛᱩ ᱥᱟᱜᱽᱡᱩᱲᱤ, ᱯᱳᱥᱴ ᱚᱯᱷᱤᱥ ᱟᱥᱱᱟ, ᱛᱷᱟᱱᱟ ᱵᱤᱥᱩᱭ, ᱡᱤᱞᱟ ᱢᱚᱭᱩᱨᱵᱷᱚᱸᱡᱽ, ᱯᱚᱱᱚᱛ ᱳᱰᱤᱥᱟ᱾ ᱟᱹᱞᱤᱧ ᱫᱚ ᱚᱱᱠᱟ ᱫᱚ ᱱᱟᱞᱠᱚ ᱱᱚᱜᱚᱨ ᱥᱤᱯᱤᱯᱤ ᱴᱟᱹᱝᱠᱤ ᱴᱚᱞᱟ ᱨᱤᱧ ᱛᱟᱦᱮᱱ ᱠᱟᱱᱟ᱾ 2009 ᱢᱚᱥᱤᱦᱟ ᱨᱮ ᱟᱹᱞᱤᱧ ᱫᱚ ᱨᱤᱡᱟᱨᱵᱷ ᱯᱩᱞᱤᱥ ᱚᱱᱜᱩᱲ ᱨᱮᱞᱤᱧ ᱪᱟᱹᱠᱨᱤ ᱟᱠᱟᱫᱼᱟ᱾ ᱢᱮᱱᱠᱷᱟᱱ ᱟᱹᱰᱤ ᱨᱟᱹᱥᱠᱟᱹ ᱨᱮᱱᱟᱜ ᱠᱟᱛᱷᱟ, ᱨᱤᱡᱟᱨᱵᱷ ᱯᱩᱞᱤᱥ ᱠᱷᱚᱱ ᱟᱹᱞᱤᱧ ᱫᱚ ᱱᱤᱛᱚᱜ ᱮᱮᱥᱟᱭ ᱛᱮᱞᱤᱧ ᱯᱨᱚᱢᱳᱥᱚᱱ ᱟᱠᱟᱱᱟ᱾ ᱟᱫᱚ ᱱᱤᱛᱚᱜ ᱟᱞᱮ ᱴᱨᱮᱱᱤᱝ ᱨᱮ ᱢᱮᱱᱟᱜ ᱟᱠᱟᱫ ᱞᱮᱭᱟ᱾ ᱦᱩᱭᱱᱟ ᱱᱚᱜᱼᱚᱭ ᱯᱩᱱ ᱪᱟᱸᱫᱚ ᱜᱟᱱ, ᱯᱩᱱ ᱦᱟᱴ ᱜᱟᱱ ᱦᱩᱭᱱᱟ, ᱯᱩᱱ ᱪᱟᱸᱫᱚ ᱫᱚ ᱵᱟᱝᱟ, ᱯᱩᱱ ᱦᱟᱴ ᱜᱟᱱ ᱦᱩᱭᱱᱟ᱾ ᱟᱞᱮ ᱫᱚ ᱱᱚᱣᱟ ᱠᱳᱨᱳᱱᱟ ᱤᱫᱤᱛᱮ ᱟᱭᱢᱟ ᱟᱭᱢᱟ ᱛᱷᱟᱱᱟ ᱟᱨ ᱯᱷᱟᱺᱰᱤ ᱛᱮᱠᱚ ᱨᱤᱴᱟᱨᱱ ᱟᱠᱟᱫ ᱞᱮᱭᱟ᱾ ᱡᱮᱢᱚᱱ ᱱᱚᱣᱟ ᱫᱚ ᱟᱞᱮᱭᱟᱜ ᱯᱨᱮᱠᱴᱤᱠᱮᱞ ᱴᱨᱮᱱᱤᱝ ᱠᱟᱱᱟ ᱢᱮᱱᱛᱮ ᱠᱚ ᱞᱟᱹᱭ ᱟᱞᱮ ᱠᱟᱱᱟ᱾ ᱟᱞᱮ ᱚᱱᱟ ᱴᱨᱮᱱᱤᱝ ᱥᱮᱱᱴᱟᱨ ᱨᱮᱫᱚ ᱟᱞᱮ ᱚᱱᱩᱜᱩᱲ ᱡᱮᱞᱟ, ᱰᱷᱮᱝᱠᱟᱱᱟᱲ ᱡᱮᱞᱟ, ᱫᱮᱵᱽᱜᱚᱲ ᱡᱮᱞᱟ, ᱠᱮᱣᱚᱱᱡᱷᱚᱨ, ᱨᱟᱣᱩᱨᱠᱮᱞᱟ ᱟᱨ ᱥᱩᱱᱫᱚᱨᱜᱚᱲ ᱡᱤᱞᱟ ᱮᱢᱟᱱ ᱨᱤᱱ, ᱚᱱᱠᱟᱛᱮ ᱞᱚᱜᱽᱵᱷᱚᱜᱽ 150 ᱡᱚᱱ ᱴᱨᱮᱱᱤᱝ ᱞᱮ ᱴᱨᱮᱱᱤᱝᱚᱜ ᱠᱟᱱᱟ᱾ ᱟᱫᱚ ᱟᱞᱮ ᱫᱚ ᱦᱩᱱᱟᱹᱝ ᱯᱮ ᱦᱟᱴ ᱞᱟᱹᱜᱤᱫ ᱞᱮ ᱦᱮᱡ ᱞᱮᱱ ᱛᱟᱦᱮᱱᱚᱜ, ᱢᱮᱱᱠᱷᱟᱱ ᱵᱟᱲᱦᱟᱣ ᱵᱟᱲᱦᱟᱣ ᱛᱮ ᱱᱤᱛᱚᱜ ᱱᱚᱜᱼᱚᱭ ᱮᱭᱟᱭ ᱦᱟᱴ ᱜᱟᱱ ᱦᱩᱭᱮᱱ ᱜᱮᱭᱟ ᱱᱚᱰᱮ ᱢᱮᱱᱟᱜ ᱟᱠᱟᱫ ᱞᱮᱭᱟ᱾ ᱟᱹᱞᱤᱧ ᱫᱚ ᱚᱱᱠᱟ ᱫᱚ ᱱᱤᱛᱚᱜ ᱫᱚ ᱛᱟᱲᱡᱮ ᱛᱷᱟᱱᱟ ᱨᱮ ᱢᱮᱱᱟᱜ ᱞᱤᱧᱟ᱾ ᱟᱫᱚ ᱚᱱᱟᱛᱮ ᱞᱤᱧ ᱨᱤᱠᱟᱹ ᱠᱮᱜᱼᱟ ᱠᱤᱪᱷᱤ ᱚᱠᱛᱚ ᱧᱟᱢ ᱠᱟᱛᱮ ᱱᱚᱣᱟ ᱤᱭᱩᱴᱩᱵᱽ ᱪᱮᱱᱮᱞ ᱞᱤᱧ ᱵᱮᱱᱟᱣᱟ ᱟᱨ ᱫᱩᱞᱟᱹᱲᱤᱭᱟᱹ ᱵᱚᱭᱦᱟ ᱢᱤᱥᱤ ᱠᱚ ᱞᱟᱹᱜᱤᱫ ᱦᱩᱰᱤᱧ ᱦᱩᱰᱤᱧ ᱠᱟᱹᱦᱱᱤ ᱟᱨ ᱠᱷᱟᱴᱚ ᱜᱟᱭᱟᱱ ᱠᱚ ᱱᱚᱣᱟ ᱨᱮ ᱨᱚᱲ ᱟᱠᱟᱨ ᱛᱮ, ᱠᱟᱛᱷᱟ ᱟᱠᱟᱨ ᱛᱮᱞᱤᱧ ᱞᱟᱹᱭ ᱥᱚᱫᱚᱨᱟ ᱢᱮᱱᱛᱮ ᱞᱤᱧ ᱨᱤᱠᱟᱹ ᱠᱮᱫ ᱛᱮ ᱱᱚᱣᱟ ᱤᱭᱩᱴᱩᱵᱽ ᱪᱮᱱᱮᱞ ᱫᱚᱞᱤᱧ ᱚᱰᱚᱠᱮᱜᱼᱟ᱾ ᱢᱩᱪᱟᱹᱫ ᱨᱮ ᱥᱟᱱᱟᱢ ᱠᱚᱴᱷᱮᱱ ᱱᱮᱦᱚᱨ ᱛᱟᱦᱮᱱ ᱠᱟᱱᱟ, ᱟᱹᱞᱤᱧ ᱡᱟᱦᱟᱸ ᱛᱤᱱᱟᱹᱜ ᱵᱷᱤᱰᱤᱭᱳ ᱠᱚᱞᱤᱧ ᱟᱲᱟᱜᱟ, ᱫᱟᱭᱟ ᱠᱟᱛᱮ ᱞᱟᱭᱤᱠ, ᱥᱮᱭᱟᱨ, ᱥᱟᱵᱥᱠᱨᱟᱭᱤᱵ ᱟᱨ ᱠᱚᱢᱮᱱᱴ ᱫᱚ ᱛᱟᱵᱚ ᱟᱞᱚ ᱯᱮ ᱦᱤᱲᱤᱧᱟ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱟᱨᱦᱚᱸ ᱥᱟᱱᱟᱢ ᱠᱚ ᱡᱚᱦᱟᱨ᱾